ᱚᱱᱟ ᱠᱷᱟᱹᱛᱤᱨ ᱤᱧ ᱢᱮᱱᱟ, ᱡᱟᱦᱟᱸᱭ ᱠᱚ ᱡᱩᱫᱤ ᱯᱮ ᱫᱟᱲᱮᱭᱟᱜ ᱠᱷᱟᱱ ᱫᱚ ᱞᱟᱦᱟ ᱨᱮ ᱛᱤᱸᱜᱩᱱ ᱛᱟᱵᱚᱱ ᱯᱮ᱾ ᱟᱨ ᱚᱱᱠᱟ ᱞᱮᱠᱟᱱ ᱠᱚᱲᱟ ᱡᱟᱦᱟᱸ ᱛᱤᱱᱟᱹᱜ ᱯᱟᱨᱜᱟᱱᱟ ᱠᱚ ᱢᱮᱱᱟᱜ ᱛᱟᱯᱮᱭᱟ, ᱟᱯᱮ ᱫᱚ ᱚᱠᱟᱨᱮ ᱪᱚᱝ ᱥᱩᱡᱳᱜᱽ ᱥᱩᱵᱤᱫᱷᱟ ᱢᱮᱱᱟᱜ ᱛᱟᱯᱮᱭᱟ? ᱥᱚᱢᱢᱟᱱ ᱪᱮᱫ ᱞᱟᱹᱠᱛᱤ ᱠᱟᱱᱟ? ᱟᱯᱮ ᱫᱚ ᱥᱚᱢᱢᱟᱱ ᱮᱢ ᱫᱚ ᱠᱳᱱᱳ ᱡᱳᱜᱽᱜᱚ ᱵᱟᱝ ᱠᱟᱱᱟ ᱯᱮ᱾ ᱠᱟᱨᱚᱱ ᱫᱚ ᱦᱩᱭᱩᱜ ᱠᱟᱱᱟ, ᱤᱧ ᱫᱚ ᱧᱮᱞ ᱫᱟᱹᱧ ᱛᱚ, ᱥᱳᱥᱟᱞ ᱢᱤᱰᱤᱭᱟ ᱨᱮ ᱧᱮᱞ ᱫᱟ ᱪᱮᱫ ᱞᱮᱠᱟ ᱦᱟᱞᱟᱛ ᱪᱟᱞᱟᱜ ᱠᱟᱱᱟ ᱫᱤᱥᱚᱢ ᱨᱮᱱᱟᱜ᱾ ᱩᱱᱟᱹᱜ ᱢᱚᱦᱟᱱ ᱢᱚᱦᱟᱱ ᱧᱩᱛᱩᱢ ᱯᱮ ᱫᱚᱦᱚ ᱠᱟᱫᱟ, ᱟᱨ ᱦᱚᱲ ᱯᱮ ᱚᱯᱚᱢᱟᱱᱮᱫ ᱠᱚᱣᱟ, ᱤᱱᱥᱟᱞᱴ ᱮᱫ ᱠᱚᱣᱟ᱾ ᱤᱱᱥᱟᱞᱴ ᱫᱚ ᱟᱯᱮ ᱫᱚ ᱵᱟᱝ ᱢᱟᱱᱟᱜ ᱛᱟᱯᱮᱭᱟ᱾ ᱥᱚᱢᱢᱟᱱ ᱮᱢᱟ ᱠᱚᱯᱮ, ᱥᱚᱢᱢᱟᱱ ᱮᱢ ᱞᱟᱹᱠᱛᱤ ᱟᱯᱮ ᱫᱚ, ᱵᱩᱡᱷᱟᱹᱣ ᱞᱟᱹᱠᱛᱤ ᱠᱟᱱᱟ᱾ ᱟᱯᱮ ᱜᱮ ᱡᱷᱟᱢᱮᱞᱟ ᱯᱮ ᱥᱨᱤᱥᱴᱤᱭᱮᱫᱟ ᱠᱤᱪᱷᱩ ᱠᱤᱪᱷᱩ ᱵᱷᱤᱰᱤᱭᱳ ᱠᱚᱨᱮ ᱧᱮᱞ ᱠᱟᱛᱮ᱾ ᱤᱧ ᱡᱷᱚᱛᱚ ᱦᱚᱲ ᱫᱚ ᱵᱟᱹᱧ ᱢᱮᱛᱟ ᱠᱚ ᱠᱟᱱᱟ, ᱠᱤᱪᱷᱩ ᱠᱤᱪᱷᱩ ᱦᱚᱲᱤᱧ ᱢᱮᱛᱟ ᱠᱚ ᱠᱟᱱᱟ, ᱠᱤᱪᱷᱩ ᱠᱤᱪᱷᱩ ᱡᱟᱦᱟᱸᱭ ᱥᱚᱝᱜᱚᱴᱷᱚᱱ ᱧᱩᱛᱩᱢ ᱛᱮᱠᱚ 2 ᱱᱚᱢᱵᱚᱨ ᱠᱚ ᱠᱟᱹᱢᱤᱭᱮᱫᱟ᱾ ᱛᱟᱦᱚᱞᱮ ᱟᱯᱮ ᱠᱚ ᱪᱮᱛᱟᱱ ᱨᱮ ᱟᱞᱮᱭᱟᱜ ᱵᱷᱚᱨᱥᱟ ᱢᱮᱱᱟᱜ ᱛᱟᱞᱮᱭᱟ ᱡᱮ ᱟᱯᱮ ᱠᱚᱜᱮ ᱟᱞᱮᱭᱟᱜ ᱱᱟᱯᱟᱭ ᱯᱮ ᱠᱚᱨᱟᱣᱟ ᱥᱮ ᱥᱟᱶᱛᱟ ᱥᱚᱢᱟᱡᱽ ᱨᱮᱱᱟᱜ ᱱᱟᱯᱟᱭ ᱯᱮ ᱠᱚᱨᱟᱣᱟ, ᱟᱨ ᱟᱯᱮ ᱠᱚᱜᱮ ᱚᱱᱠᱟ 2 ᱱᱚᱢᱵᱚᱨ ᱯᱮ ᱠᱟᱹᱢᱤᱭᱟ, ᱛᱟᱦᱚᱞᱮ ᱪᱤᱠᱟᱹᱛᱮ ᱚᱠᱚᱭ ᱵᱷᱚᱨᱥᱟ ᱨᱮᱞᱮ ᱛᱟᱦᱮᱱᱟ ᱟᱞᱮ? ᱚᱠᱚᱭ ᱵᱷᱚᱨᱥᱟ ᱨᱮᱞᱮ ᱛᱟᱦᱮᱱᱟ? ᱚᱱᱟ ᱠᱷᱟᱹᱛᱤᱨ ᱤᱧ ᱢᱮᱱᱟ, ᱥᱟᱱᱟᱢ ᱠᱚᱛᱮ ᱤᱧ ᱜᱚᱲᱚ ᱤᱢᱟᱹᱧ ᱯᱮ ᱥᱮ, ᱥᱟᱱᱟᱢ ᱠᱚᱛᱮ ᱜᱚᱲᱚ ᱤᱢᱟᱹᱧ ᱯᱮ᱾ ᱱᱚᱣᱟ ᱵᱷᱤᱰᱤᱭᱳ ᱟᱹᱰᱤ ᱡᱟᱹᱥᱛᱤ ᱵᱷᱟᱭᱨᱟᱞ ᱯᱮ, ᱟᱨ ᱤᱭᱩᱴᱩᱵᱽ ᱱᱚᱣᱟ ᱡᱟᱦᱟᱸ ᱢᱳᱵᱟᱭᱤᱞ ᱦᱚᱸ ᱟᱨ ᱠᱤᱥᱛᱤ ᱛᱮ ᱦᱟᱛᱟᱣ ᱦᱩᱭ ᱠᱟᱱᱟ, ᱵᱟᱠᱷᱟᱱ ᱫᱚᱧ ᱯᱷᱟᱲᱟᱣ ᱠᱟᱜᱼᱟ, ᱜᱚᱴᱟ ᱫᱤᱥᱚᱢ ᱯᱷᱟᱲᱟᱣ ᱠᱟᱜ ᱟᱹᱧ᱾ ᱥᱟᱯᱳᱨᱴ ᱤᱢᱟᱹᱧ ᱯᱮᱥᱮ᱾ ᱧᱮᱞ ᱫᱟᱹᱧ ᱱᱮᱛᱟᱡᱤ ᱥᱩᱵᱷᱟᱥ ᱪᱚᱱᱫᱨᱚ ᱵᱚᱥᱩ ᱪᱮᱫ ᱮ ᱢᱮᱱ ᱞᱮᱫ ᱛᱟᱦᱮᱸᱫ, ᱫᱤᱠᱩ ᱪᱷᱟᱹᱛᱤᱠ ᱦᱩᱭ ᱪᱩᱱᱤ, ᱛᱚᱵᱩ ᱪᱮᱫ ᱮ ᱢᱮᱱ ᱞᱮᱫ ᱛᱟᱦᱮᱸᱫ? ᱪᱮᱫ? আমাকে রক্ত দাও, এক বিন্দু করে রক্ত দাও সবাই, আমি তোমাদের স্বাধীনতা দেবো, ᱦᱮᱸ ᱥᱮ ᱵᱟᱝ? ᱚᱱᱠᱟᱜᱮ ᱤᱧ ᱦᱚᱸᱧ ᱢᱮᱢᱮᱱ ᱠᱟᱱᱟ, ᱠᱟᱹᱴᱤᱡ ᱤᱧ ᱜᱚᱲᱚ ᱤᱢᱟᱹᱧ ᱯᱮ, ᱜᱚᱴᱟ ᱫᱤᱥᱚᱢ ᱨᱮᱱᱟᱜ ᱨᱟᱡᱽᱡᱚ ᱵᱮᱱᱟᱣ ᱨᱩᱣᱟᱹᱲ ᱟᱵᱚᱱᱟ᱾ ᱡᱟᱦᱟᱸ ᱛᱤᱱᱟᱹᱜ ᱵᱷᱩᱞ ᱛᱨᱩᱴᱤ ᱢᱮᱱᱟᱜ ᱛᱟᱵᱚᱱᱟ, ᱡᱷᱚᱛᱚ ᱠᱤᱪᱷᱩ ᱵᱚᱱ ᱥᱩᱫᱷᱨᱟᱹᱜᱼᱟ᱾ ᱱᱤᱡᱮᱨᱟᱜ ᱵᱷᱩᱞ ᱵᱚᱱ ᱥᱤᱠᱟᱹᱨ ᱛᱟᱵᱚᱱᱟ, ᱡᱟᱦᱟᱸᱭ ᱡᱟᱦᱟᱸ ᱛᱤᱱᱟᱹᱜ ᱵᱚᱱ ᱵᱷᱩᱞᱮᱫ, ᱞᱟᱦᱟ ᱥᱮᱫ ᱵᱚᱱ ᱢᱟᱲᱟᱝ, ᱟᱵᱚ ᱫᱤᱥᱚᱢ ᱵᱚᱱ ᱨᱟᱡᱽ ᱨᱩᱣᱟᱹᱲ ᱜᱮᱭᱟ᱾ ᱟᱵᱚ ᱛᱟᱞᱟᱨᱮ ᱠᱷᱟᱹᱯᱟᱹᱨᱤ ᱛᱟᱯᱟᱢ ᱦᱤᱝᱥᱟᱹ ᱦᱤᱝᱥᱤ ᱵᱚᱱ ᱵᱟᱹᱜᱤᱭᱟ᱾ ᱡᱟᱦᱟᱸᱭ ᱠᱟᱹᱴᱤᱡ ᱡᱩᱫᱤ ᱵᱟᱹᱲᱛᱤ ᱠᱤᱪᱷᱩ ᱞᱟᱹᱭ ᱠᱚᱣᱟ, ᱟᱫᱚᱢ ᱞᱟᱹᱭᱟ ᱪᱮᱫ ᱩᱱᱟᱹᱜ ᱵᱷᱟᱹᱠᱤ ᱫᱟᱭ᱾ ᱵᱷᱟᱹᱠᱤ ᱫᱚ ᱵᱟᱝ, ᱡᱟᱦᱟᱸ ᱥᱟᱶᱛᱟ ᱥᱚᱢᱟᱡᱽ ᱨᱮᱱᱟᱜ ᱡᱟᱦᱟᱸ ᱨᱤᱭᱮᱞᱤᱴᱤ ᱠᱟᱱᱟ, ᱚᱱᱟ ᱠᱚᱜᱮ ᱞᱟᱹᱭ ᱨᱟᱠᱟᱵ ᱦᱩᱭᱩᱜᱼᱟ᱾ ᱛᱚ ᱢᱟᱭᱟᱝ ᱞᱚᱞᱚᱜ ᱠᱟᱱᱟ, ᱦᱚᱲᱢᱚ ᱦᱮᱰᱮᱡᱚᱜ ᱠᱟᱱᱟ, ᱵᱟᱝ ᱞᱟᱹᱭᱛᱮ ᱵᱟᱫᱽᱫᱷᱚ ᱦᱩᱭᱩᱜ ᱠᱟᱱᱟ᱾ ᱟᱞᱮ ᱟᱢ ᱟᱫᱢᱤ ᱞᱮ ᱵᱮᱨᱮᱫ ᱟᱠᱮ ᱢᱤᱫ ᱫᱷᱟᱣ᱾ ᱟᱨ ᱯᱟᱨᱜᱟᱱᱟ ᱠᱚ ᱢᱮᱱᱟᱜ ᱯᱮ ᱛᱟᱵᱚᱱᱟ, ᱟᱯᱮ ᱢᱤᱫᱴᱮᱱ ᱦᱚᱲ ᱵᱟᱝ ᱯᱮ ᱪᱮᱴᱷᱟ ᱫᱟᱲᱮᱭᱟᱠᱚ ᱠᱟᱱᱟ, ᱢᱤᱫᱴᱮᱱ ᱦᱚᱲ ᱵᱟᱝ ᱯᱮ ᱪᱮᱴᱷᱟ ᱫᱟᱲᱮᱭᱟᱠᱚ ᱠᱟᱱᱟ᱾ ᱟᱹᱛᱩ ᱟᱹᱛᱩ ᱛᱤᱱᱟᱹᱜ ᱢᱟᱹᱡᱷᱤ ᱠᱚᱯᱮ ᱥᱩᱫᱷᱨᱟᱹᱣ ᱟᱠᱟᱫ ᱠᱚᱣᱟ, ᱥᱮ ᱛᱤᱱᱟᱹᱜ ᱟᱹᱛᱩ ᱦᱚᱲ ᱯᱮ ᱥᱩᱫᱷᱨᱟᱹᱣ ᱟᱠᱟᱫ ᱠᱚᱣᱟ, ᱥᱮ ᱛᱤᱱᱟᱹᱜ ᱢᱟᱹᱡᱷᱤ ᱛᱷᱟᱱ ᱯᱮ ᱵᱮᱨᱮᱫ ᱨᱟᱠᱟᱵ ᱟᱠᱟᱫᱟ, ᱡᱟᱦᱮᱨ ᱛᱷᱟᱱ ᱯᱮ ᱵᱮᱨᱮᱫ ᱨᱟᱠᱟᱵ ᱟᱠᱟᱫᱟ? ᱵᱚᱸᱜᱟ ᱵᱩᱨᱩ ᱠᱟᱹᱢᱤ ᱦᱚᱨᱟ ᱥᱚᱴᱷᱤᱠ ᱵᱷᱟᱵᱽᱛᱮ ᱦᱩᱭᱩᱜ ᱠᱟᱱᱟ ᱥᱮ ᱵᱟᱝ, ᱚᱠᱚᱭ ᱛᱤᱱᱟᱹᱜ ᱯᱮ ᱧᱮᱞᱮᱫ ᱛᱟᱵᱚᱱᱟ? ᱡᱟᱦᱟᱸ ᱛᱤᱱᱟᱹᱜ ᱯᱟᱨᱜᱟᱱᱟ ᱠᱚ ᱢᱮᱱᱟᱜ ᱯᱮ ᱛᱟᱵᱚᱱᱟ, ᱪᱮᱫ ᱯᱮ ᱪᱤᱠᱟᱹᱭᱮᱫ ᱛᱟᱵᱚᱱᱟ? ᱡᱟᱦᱟᱸ ᱡᱚᱛᱚ ᱠᱷᱚᱱᱟᱜ ᱵᱷᱟᱭᱴᱟᱞ ᱯᱚᱭᱮᱱᱴ ᱛᱟᱵᱚᱱ, ᱟᱵᱚᱣᱟᱜ ᱡᱟᱦᱟᱸ ᱛᱤᱱᱟᱹᱜ ᱵᱚᱸᱜᱟ ᱵᱩᱨᱩ ᱠᱟᱹᱢᱤ ᱠᱟᱹᱥᱱᱤ, ᱚᱱᱟ ᱥᱚᱴᱷᱤᱠ ᱵᱷᱟᱵᱽᱛᱮ ᱦᱩᱭᱩᱜ ᱠᱟᱱᱟ ᱥᱮ ᱵᱟᱝ, ᱚᱱᱟ ᱠᱚ ᱧᱮᱞ ᱛᱤᱱᱟᱹᱜ ᱦᱚᱲ ᱯᱮ ᱢᱚᱱᱮ ᱟᱠᱟᱫ ᱛᱟᱵᱚᱱᱟ ᱡᱮ ᱵᱚᱸᱜᱟ ᱵᱩᱨᱩ ᱠᱟᱹᱢᱤ ᱠᱟᱹᱥᱱᱤ ᱞᱟᱦᱟ ᱵᱚᱱ ᱥᱚᱡᱷᱮᱭᱟ? ᱡᱷᱚᱛᱚ ᱠᱷᱚᱱ ᱡᱟᱦᱟᱸ ᱵᱷᱟᱭᱴᱟᱞ ᱯᱚᱭᱮᱱᱴ, ᱡᱟᱦᱟᱸ ᱠᱚ ᱢᱮᱱᱟ, ᱡᱟᱦᱟᱱᱟᱜ ᱠᱟᱹᱢᱤ ᱵᱚᱱ ᱠᱚᱨᱟᱣᱟ, ᱟᱵᱚ ᱫᱚ ᱯᱳᱭᱞᱳ ᱫᱚ ᱵᱚᱸᱜᱟ ᱵᱩᱨᱩ ᱵᱚᱱ ᱠᱟᱹᱢᱤᱭᱟ᱾ ᱛᱟᱦᱞᱮ ᱚᱱᱟ ᱵᱚᱱ ᱛᱤᱱᱟᱹᱜ ᱴᱟ ᱵᱚᱱ ᱥᱩᱫᱷᱨᱟᱹᱣ ᱠᱟᱫᱟ, ᱦᱮᱸ ᱥᱮ ᱵᱟᱝ? ᱛᱟᱦᱞᱮ ᱡᱟᱦᱟᱸ ᱠᱚ ᱠᱟᱹᱢᱤ ᱨᱮ ᱞᱟᱜᱟᱜᱼᱟ ᱥᱮ ᱥᱟᱶᱛᱟ ᱥᱚᱢᱟᱡᱽ ᱞᱟᱦᱟ ᱥᱮᱫ ᱢᱟᱲᱟᱝᱚᱜᱼᱟ, ᱚᱱᱠᱟ ᱞᱮᱠᱟᱱᱟᱜ ᱠᱟᱹᱢᱤ ᱛᱟᱵᱚᱱ ᱯᱮ᱾ ᱟᱯᱮ ᱡᱩᱫᱤ ᱚᱱᱠᱟ ᱞᱮᱠᱟᱱᱟᱜ ᱯᱮ ᱠᱟᱹᱢᱤ ᱛᱟᱵᱚᱱᱟ, ᱟᱯᱮ ᱦᱚᱸ ᱜᱚᱲᱚ ᱯᱮ ᱧᱟᱢᱟ, ᱟᱹᱛᱩ ᱟᱹᱛᱩ ᱜᱚᱲᱚ ᱯᱮ ᱧᱟᱢᱟ, ᱟᱯᱮᱭᱟᱜ ᱦᱚᱸ ᱴᱟᱠᱟ ᱯᱚᱭᱥᱟ ᱦᱚᱸ ᱦᱩᱭᱩᱜ ᱛᱟᱯᱮᱭᱟ, ᱡᱷᱚᱛᱚ ᱠᱤᱪᱷᱩ ᱜᱮ ᱦᱩᱭᱩᱜᱼᱟ᱾ ᱠᱤᱱᱛᱩ ᱥᱤᱥᱴᱮᱢ ᱵᱟᱲᱟᱭ ᱦᱩᱭᱩᱜᱼᱟ, ᱪᱮᱫ ᱞᱮᱠᱟ ᱠᱟᱛᱮ ᱯᱚᱭᱥᱟ ᱠᱟᱢᱟᱣ ᱦᱩᱭᱩᱜᱼᱟ ᱥᱮ ᱥᱟᱶᱛᱟ ᱥᱚᱢᱟᱡᱽ ᱩᱱᱱᱚᱛᱤ ᱠᱚᱨᱟᱣ ᱦᱩᱭᱩᱜᱼᱟ᱾ ᱥᱩᱫᱷᱩ ᱴᱟᱠᱟ ᱯᱚᱭᱥᱟ ᱞᱳᱵᱷ ᱦᱟᱛᱟᱣ ᱫᱚ ᱵᱟᱝ ᱜᱟᱱᱚᱜᱼᱟ, ᱡᱷᱚᱛᱚ ᱦᱚᱲ ᱜᱮ ᱢᱤᱫᱴᱮᱱ ᱥᱤᱥᱴᱮᱢ ᱵᱚᱱ ᱵᱮᱱᱟᱣ ᱟᱠᱚᱣᱟ᱾ ᱟᱵᱚ ᱫᱚ ᱢᱟᱹᱡᱷᱤ ᱟᱹᱨᱤ ᱡᱮᱦᱮᱛᱩ ᱥᱤᱥᱴᱮᱢ ᱢᱮᱱᱟᱜᱼᱟ, ᱡᱷᱚᱛᱚ ᱦᱚᱲ ᱯᱚᱭᱥᱟ ᱠᱚ ᱠᱟᱢᱟᱣᱟ, ᱢᱟᱱᱮ ᱯᱚᱭᱥᱟ ᱦᱚᱸ ᱞᱟᱹᱠᱛᱤ ᱠᱟᱱᱟ, ᱯᱚᱭᱥᱟ ᱪᱷᱟᱲᱟ ᱫᱚ ᱱᱚᱣᱟ ᱥᱟᱶᱛᱟ ᱥᱚᱢᱟᱡᱽ ᱫᱚ ᱞᱟᱦᱟ ᱥᱮᱫ ᱢᱟᱲᱟᱝ ᱵᱟᱝ ᱜᱟᱱᱚᱜᱼᱟ᱾ ᱱᱤᱛᱚᱜ ᱡᱟᱦᱟᱸ ᱛᱤᱱᱟᱹᱜ ᱱᱮᱛᱟ ᱢᱚᱱᱛᱨᱤ ᱠᱚ ᱢᱮᱱᱟᱜ ᱠᱚᱣᱟ, ᱡᱷᱚᱛᱚ ᱦᱚᱲ ᱯᱚᱭᱥᱟ ᱠᱚ ᱮᱢᱟ ᱠᱚᱣᱟ᱾ ᱯᱷᱨᱤ ᱛᱮᱫᱚ ᱩᱱᱠᱩ ᱫᱚ ᱵᱟᱝᱠᱚ ᱵᱷᱟᱥᱚᱱᱟ᱾ ᱯᱷᱨᱤ ᱛᱮᱠᱚ ᱵᱷᱟᱥᱚᱱᱟ ᱠᱤ? ᱩᱱᱠᱩ ᱦᱚᱸ ᱴᱟᱠᱟ ᱯᱚᱭᱥᱟ ᱠᱚ ᱧᱟᱢᱟ, ᱨᱳᱡᱽᱜᱟᱨ ᱠᱚ ᱧᱟᱢᱟ᱾ ᱚᱱᱟ ᱠᱷᱟᱹᱛᱤᱨ ᱠᱚ ᱩᱱᱠᱩ ᱠᱚ ᱵᱚᱲᱚ ᱵᱚᱲᱚ ᱠᱚ ᱵᱷᱟᱥᱚᱱ ᱦᱚᱴᱚ ᱠᱟᱜᱼᱟ ᱥᱴᱮᱡᱽ ᱠᱚᱨᱮ᱾ ᱟᱨ ᱟᱵᱚᱨᱮᱱ ᱫᱚ ᱪᱮᱫ ᱪᱩᱱᱩᱯᱩᱴᱤ ᱦᱚᱲ ᱠᱟᱱᱟᱢ, ᱪᱮᱫ ᱮᱢ ᱧᱟᱢᱟ? ᱱᱤᱛᱚᱜ ᱜᱮᱢ ᱵᱷᱟᱥᱚᱱ ᱦᱚᱴᱚ ᱠᱟᱫᱟ, ᱵᱤᱨᱟᱴ ᱢᱚᱦᱟᱱ ᱢᱚᱦᱟᱱ ᱵᱷᱟᱥᱚᱱ ᱦᱚᱴᱚ ᱠᱟᱫᱟ, ᱟᱨ ᱥᱮᱛᱟ ᱞᱮᱠᱟᱢ ᱜᱩᱭᱩᱝ ᱜᱩᱭᱩᱝ ᱵᱟᱲᱟᱜᱼᱟ ᱢᱟᱨᱠᱮᱴ ᱨᱮᱢ ᱪᱟᱞᱟᱣ ᱞᱮᱱᱠᱷᱟᱱ᱾ ᱫᱟᱜ ᱢᱟᱹᱲᱤ ᱟᱛᱮᱫ, ᱟᱲᱟᱜ ᱛᱤᱠᱤ ᱠᱟᱛᱮᱫ ᱫᱟᱠᱟ ᱡᱚᱢ ᱦᱩᱭᱩᱜ ᱛᱤᱧᱟᱹ, ᱟᱹᱞᱩ ᱥᱤᱯᱤ ᱟᱛᱮᱫ᱾ ᱛᱟᱦᱚᱞᱮ ᱢᱚᱱᱛᱨᱤ ᱠᱟᱱᱟ ᱵᱚᱱ ᱡᱟᱦᱟᱸᱭ, ᱚᱱᱠᱟ ᱞᱮᱠᱟ ᱯᱷᱮᱥᱤᱞᱤᱴᱤ ᱛᱳᱭᱨᱤ ᱛᱟᱵᱚᱱ ᱯᱮ, ᱟᱯᱮ ᱡᱮᱢᱚᱱ ᱯᱚᱭᱥᱟ ᱯᱮ ᱨᱳᱡᱽᱜᱟᱨ ᱫᱟᱲᱮᱭᱟᱜ ᱢᱟ, ᱟᱨ ᱯᱚᱭᱥᱟ ᱨᱳᱡᱽᱜᱟᱨ ᱠᱟᱛᱮ ᱫᱤᱥᱚᱢ ᱨᱮᱱᱟᱜ ᱵᱚᱱ ᱥᱩᱥᱟᱹᱨ ᱫᱟᱲᱮᱭᱟᱜ ᱢᱟ, ᱟᱨ ᱱᱤᱡᱮᱨᱟᱜ ᱥᱚᱝᱥᱟᱨ ᱦᱚᱸᱢ ᱪᱟᱞᱟᱣ ᱫᱟᱲᱮᱭᱟᱜ ᱢᱟ᱾ ᱥᱩᱫᱷᱩ ᱱᱤᱡᱮᱨᱟᱜ ᱯᱚᱭᱥᱟ ᱠᱟᱢᱟᱣ ᱠᱟᱛᱮ ᱚᱱᱠᱟ ᱫᱚ ᱵᱟᱝ ᱜᱟᱱᱚᱜᱼᱟ᱾ ᱯᱚᱭᱥᱟᱢ ᱠᱟᱢᱟᱣ ᱫᱟ, ᱥᱚᱴᱷᱤᱠ ᱵᱷᱟᱵᱛᱮ ᱯᱚᱭᱥᱟ ᱠᱟᱢᱟᱣ ᱢᱮ᱾ ᱯᱚᱭᱥᱟ ᱡᱩᱫᱤᱢ ᱠᱟᱢᱟᱣ ᱥᱟᱱᱟᱭᱮᱫ ᱢᱮᱠᱷᱟᱱ, ᱵᱷᱟᱞᱮ ᱠᱟᱹᱢᱤ ᱠᱟᱛᱮ ᱯᱚᱭᱥᱟ ᱠᱟᱢᱟᱣ ᱢᱮ᱾ ᱯᱚᱭᱥᱟ ᱠᱟᱢᱟᱣ ᱠᱟᱛᱮ ᱥᱟᱶᱛᱟ ᱥᱚᱢᱟᱡᱽ ᱦᱚᱸ ᱧᱮᱞ ᱢᱮ, ᱟᱢᱟᱜ ᱥᱚᱝᱥᱟᱨ ᱦᱚᱸ ᱧᱮᱞ ᱢᱮ᱾ ᱚᱱᱠᱟ ᱞᱮᱠᱟᱱᱟᱜ ᱥᱤᱥᱴᱮᱢ ᱵᱮᱱᱟᱣ ᱛᱟᱵᱚᱱ ᱯᱮ᱾ ᱱᱤᱡᱮᱨᱟᱜ ᱦᱚᱸ ᱩᱱᱱᱚᱛᱤ ᱦᱩᱭᱩᱜ ᱢᱟ, ᱦᱚᱲᱟᱜ ᱦᱚᱸ, ᱟᱢᱟᱜ ᱱᱤᱡᱮᱨᱟᱜ ᱜᱮ ᱩᱱᱱᱚᱛᱤ ᱡᱩᱫᱤ ᱵᱟᱝ ᱦᱩᱭ ᱞᱮᱱ ᱛᱟᱢᱟ, ᱦᱚᱲᱟᱜ ᱪᱤᱠᱟᱹᱛᱮᱢ ᱩᱱᱱᱚᱛᱤᱭᱟ? ᱯᱟᱨᱜᱟᱱᱟ ᱠᱚ, ᱥᱚᱝᱜᱚᱴᱷᱚᱱ ᱠᱚ ᱡᱟᱦᱟᱸ ᱛᱤᱱᱟᱹᱜ ᱢᱮᱱᱟᱜ ᱯᱮ ᱛᱟᱵᱚᱱᱟ, ᱟᱯᱮ ᱡᱩᱫᱤ ᱯᱚᱭᱥᱟ ᱡᱩᱫᱤ ᱵᱟᱝ ᱯᱮ ᱨᱳᱡᱽᱜᱟᱨ ᱫᱟᱲᱮᱭᱟᱫᱟ ᱚᱱᱟ ᱠᱚ ᱥᱤᱥᱴᱮᱢ ᱠᱚᱨᱟᱣ ᱠᱟᱛᱮ, ᱛᱟᱦᱚᱞᱮ ᱦᱚᱲ ᱪᱤᱠᱟᱹᱛᱮ ᱨᱳᱡᱽᱜᱟᱨ ᱮᱢ ᱮᱢᱟ ᱠᱚᱣᱟ? ᱥᱮ ᱥᱟᱶᱛᱟ ᱥᱚᱢᱟᱡᱽ ᱪᱤᱠᱟᱹᱛᱮᱢ ᱞᱟᱦᱟ ᱥᱮᱫ ᱢᱟᱲᱟᱝᱟ? ᱚᱱᱟ ᱠᱚ ᱩᱭᱦᱟᱹᱨ ᱛᱟᱵᱚᱱ ᱯᱮ᱾ ᱚᱱᱠᱟ ᱞᱮᱠᱟ ᱥᱤᱥᱴᱮᱢ ᱵᱮᱱᱟᱣ ᱛᱟᱵᱚᱱ ᱯᱮ᱾ ᱵᱟᱠᱷᱟᱱ ᱫᱚ ᱤᱧ ᱜᱚᱲᱚ ᱤᱢᱟᱹᱧ ᱯᱮ ᱛᱟᱵᱚᱱ ᱯᱮ, ᱥᱟᱱᱟᱢ ᱞᱮᱠᱟᱱᱟᱜ ᱥᱤᱥᱴᱮᱢ ᱤᱧ ᱵᱮᱱᱟᱣ, ᱥᱟᱱᱟᱢ ᱞᱮᱠᱟᱱᱟᱜ ᱪᱷᱚᱠ ᱤᱧ ᱵᱮᱱᱟᱣ ᱟᱯᱮ ᱛᱟᱵᱚᱱᱟ᱾ ᱚᱠᱚᱭ ᱛᱤᱱᱟᱹᱜ ᱯᱟᱨᱥᱮᱱ ᱠᱟᱛᱮ ᱯᱚᱭᱥᱟ ᱴᱟᱠᱟ ᱥᱮ ᱡᱟᱦᱟᱸ ᱛᱤᱱᱟᱹᱜ ᱦᱩᱲᱩ ᱪᱟᱣᱞᱮ ᱯᱮ ᱧᱟᱢ ᱛᱟᱵᱚᱱᱟ, ᱥᱮ ᱪᱮᱫ ᱵᱚᱱ ᱪᱤᱠᱟᱹᱭᱟ ᱱᱚᱣᱟ ᱯᱚᱨᱮ, ᱪᱮᱫ ᱥᱴᱮᱯ ᱵᱚᱱ ᱠᱚᱨᱟᱣᱟ, ᱥᱠᱩᱞ ᱵᱚᱱ ᱠᱚᱨᱟᱣᱟ, ᱥᱠᱩᱞ ᱵᱚᱱ ᱵᱮᱱᱟᱣᱟ ᱥᱮ ᱦᱟᱥᱯᱟᱛᱟᱞ ᱵᱚᱱ ᱵᱮᱱᱟᱣᱟ ᱥᱮ ᱪᱮᱫ ᱵᱚᱱ ᱵᱮᱱᱟᱣᱟ, ᱨᱳᱡᱽᱜᱟᱨ ᱪᱤᱠᱟᱹ ᱠᱟᱛᱮ ᱵᱚᱱ ᱮᱢᱟ ᱠᱚᱣᱟ ᱥᱟᱱᱛᱟᱲ ᱥᱚᱢᱟᱡᱽ ᱨᱮᱱ ᱦᱚᱲ ᱠᱚ, ᱥᱟᱱᱟᱢ ᱠᱤᱪᱷᱩ ᱨᱮᱱᱟᱜ ᱯᱷᱮᱥᱤᱞᱤᱴᱤ ᱤᱧᱤᱧ ᱵᱮᱱᱟᱣ ᱟᱯᱮ ᱛᱟᱵᱚᱱᱟ, ᱴᱷᱤᱠ ᱜᱮᱭᱟ? ᱛᱚ ᱤᱧ ᱪᱮᱛᱟᱱ ᱨᱮ ᱵᱟᱝᱯᱮ ᱵᱷᱚᱨᱥᱟ ᱫᱟᱲᱮᱭᱟᱜ ᱠᱟᱱ ᱠᱷᱟᱱ, ᱟᱯᱮ ᱪᱮᱛᱟᱱ ᱨᱮᱜᱮ, ᱱᱤᱡᱮ ᱪᱮᱛᱟᱱ ᱨᱮᱜᱮ ᱵᱷᱚᱨᱥᱟ ᱵᱟᱹᱱᱩᱜ ᱛᱟᱯᱮᱭᱟ, ᱛᱟᱦᱚᱞᱮ ᱤᱧ ᱪᱮᱛᱟᱱ ᱨᱮᱫᱚ ᱪᱮᱫ ᱞᱮᱠᱟ ᱠᱟᱛᱮ ᱯᱮ ᱵᱷᱚᱨᱥᱟᱭᱟ? ᱪᱩᱱᱩᱯᱩᱴᱤ ᱦᱚᱲ ᱠᱟᱱᱟᱭ ᱱᱩᱭ ᱫᱚ᱾ ᱜᱩᱭᱩᱝ ᱜᱩᱭᱩᱝ ᱤᱧ ᱧᱮᱞᱚᱜ ᱨᱮᱦᱚᱸ, ᱤᱧ ᱫᱚ ᱠᱤᱱᱛᱩ ᱚᱱᱟ ᱮᱠᱥᱯᱤᱨᱤᱭᱮᱱᱥ ᱫᱚ ᱢᱮᱱᱟᱜ ᱛᱤᱧᱟᱹ ᱠᱟᱹᱴᱤᱡ ᱨᱮᱦᱚᱸ, ᱴᱷᱤᱠ ᱜᱮᱭᱟ? ᱡᱚᱛᱚᱴᱟᱧ ᱠᱚᱨᱟᱣᱟ, ᱤᱧ ᱫᱚ ᱥᱟᱹᱨᱤ ᱥᱚᱴᱷᱤᱠ ᱵᱤᱪᱟᱹᱨ ᱵᱷᱟᱵᱽ ᱛᱮᱧ ᱠᱚᱨᱟᱣᱟ, ᱟᱨ ᱡᱟᱦᱟᱸ ᱛᱤᱱᱟᱹᱜ ᱠᱚᱨᱟᱣᱟᱹᱧ ᱵᱟᱝ, ᱥᱚᱴᱷᱤᱠᱟᱜ ᱜᱮ ᱦᱩᱭᱩᱜᱼᱟ᱾ ᱵᱟᱭ ᱪᱟᱱᱥ ᱨᱮ ᱢᱤᱫᱴᱟᱝ ᱵᱟᱨᱭᱟ ᱡᱩᱫᱤ ᱵᱷᱩᱞ ᱦᱩᱭᱩᱜᱼᱟ, ᱛᱚ ᱟᱯᱮ ᱛᱚ ᱪᱮᱫ ᱞᱟᱹᱜᱤᱫ ᱢᱮᱱᱟᱜ ᱯᱮ ᱛᱟᱵᱚᱱᱟ? ᱥᱟᱱᱟᱢ ᱦᱚᱲ ᱜᱮ ᱢᱤᱫ ᱥᱟᱶᱛᱮ ᱵᱚᱱ ᱠᱚᱨᱟᱣᱟ, ᱡᱩᱢᱤᱫ ᱠᱟᱛᱮ ᱵᱚᱱ ᱵᱤᱪᱟᱹᱨ ᱠᱟᱛᱮ ᱵᱚᱱ ᱠᱚᱨᱟᱣᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱡᱟᱦᱟᱸ ᱛᱤᱱᱟᱹᱜ ᱨᱟᱡᱽᱱᱤᱛᱤ ᱨᱮᱱ ᱦᱚᱲ ᱠᱚᱦᱚᱸ, ᱩᱱᱠᱩ ᱦᱚᱸᱠᱚ ᱵᱤᱪᱟᱹᱨᱟᱠᱚ, ᱟᱠᱚ ᱟᱠᱚ ᱠᱚ ᱡᱟᱦᱟᱸ ᱛᱤᱱᱟᱹᱜ ᱵᱚᱦᱚᱜ ᱢᱮᱱᱟᱜ ᱠᱚ, ᱩᱱᱠᱩ ᱠᱚ ᱵᱤᱪᱟᱹᱨᱟᱠᱚ ᱪᱮᱫ ᱪᱤᱠᱟᱹ ᱞᱟᱹᱠᱛᱤ ᱠᱟᱱᱟ ᱵᱟᱝ ᱠᱟᱱᱟ, ᱛᱟᱨᱯᱚᱨ ᱚᱱᱠᱟ ᱞᱮᱠᱟ ᱠᱚ ᱠᱚᱨᱟᱣᱟ᱾ ᱩᱱᱠᱩ ᱠᱚᱣᱟᱜ ᱫᱤᱠᱩ ᱪᱷᱟᱹᱛᱤᱠᱟᱜ ᱡᱟᱦᱟᱸ ᱛᱤᱱᱟᱹᱜ ᱨᱟᱡᱽᱱᱤᱛᱤ ᱨᱮᱱᱟᱜ ᱥᱤᱥᱴᱮᱢ ᱠᱚ ᱧᱮᱞ ᱵᱟᱲᱟ ᱦᱩᱭ ᱠᱟᱱᱟ, ᱩᱱᱠᱩ ᱠᱚᱠᱚ ᱵᱤᱪᱟᱹᱨᱟ᱾ ᱞᱟᱹᱭᱟ ᱠᱚ, ᱚᱱᱟ ᱡᱟᱦᱟᱸ ᱥᱤᱴ ᱠᱟᱱᱟ, ᱱᱚᱣᱟ ᱥᱤᱴ ᱫᱚ ᱱᱩᱱᱟᱹᱜ ᱦᱚᱲ ᱠᱚ ᱛᱟᱦᱮᱱᱟ, ᱠᱤᱱᱛᱩ ᱥᱤᱴ ᱫᱚ ᱱᱩᱭ ᱜᱮ ᱧᱟᱢᱟᱭ, ᱟᱵᱚᱨᱮᱱ ᱦᱤᱱᱫᱩ ᱦᱚᱲ ᱜᱮ ᱧᱟᱢᱟᱭ᱾ ᱱᱚᱰᱮ ᱫᱚ ᱦᱚᱲ ᱫᱚ ᱛᱤᱥ ᱨᱮᱦᱚᱸ ᱵᱟᱭ ᱵᱚᱞᱚ ᱫᱟᱲᱮᱭᱟᱜᱼᱟ ᱱᱚᱣᱟᱴᱟᱜ ᱥᱤᱴ ᱨᱮ᱾ ᱟᱨ ᱱᱚᱣᱟᱴᱟᱜ ᱥᱤᱴ ᱨᱮ ᱫᱚ ᱦᱚᱲ ᱦᱚᱸ ᱮᱢ ᱫᱟᱲᱮᱭᱟᱜᱼᱟ, ᱴᱷᱤᱠ ᱜᱮᱭᱟ, ᱠᱳᱱᱳ ᱪᱟᱯ ᱵᱟᱹᱱᱩᱜᱼᱟ, ᱦᱚᱲ ᱦᱚᱸ ᱮᱢᱟᱭ ᱢᱮ ᱱᱚᱣᱟ ᱫᱚ, ᱱᱚᱣᱟᱴᱟᱜ ᱡᱟᱭᱜᱟ ᱨᱮᱫᱚ᱾ ᱠᱤᱱᱛᱩ ᱱᱩᱭᱮ ᱦᱮᱱᱰᱮᱞᱟ, ᱱᱩᱭᱟᱜ ᱦᱟᱛ ᱨᱮ ᱡᱮᱢᱚᱱ ᱛᱟᱦᱮᱱ ᱢᱟ, ᱱᱩᱭᱟᱜ ᱠᱚᱱᱴᱨᱳᱞ ᱨᱮ ᱡᱮᱢᱚᱱ ᱱᱩᱭ ᱛᱟᱦᱮᱱ ᱢᱟ, ᱦᱤᱱᱫᱩᱣᱟᱜ ᱠᱚᱱᱴᱨᱳᱞ ᱨᱮ ᱡᱮᱢᱚᱱ ᱱᱩᱭ ᱦᱚᱲᱮ ᱛᱟᱦᱮᱱ ᱢᱟ᱾ ᱱᱩᱭᱟᱜ ᱡᱟᱦᱟᱸᱭ ᱦᱚᱲ ᱠᱟᱱᱟᱭ, ᱡᱟᱦᱟᱸ ᱥᱩᱡᱳᱜᱽ ᱱᱚᱰᱮ ᱧᱟᱢ ᱫᱟᱭ ᱱᱚᱣᱟᱴᱟᱜ ᱱᱮᱛᱟ ᱨᱮ, ᱱᱚᱣᱟᱴᱟᱜ ᱯᱚᱫᱽ ᱨᱮ, ᱩᱱᱤ ᱡᱮᱢᱚᱱ ᱱᱩᱭᱟᱜ ᱪᱟᱹᱵᱤ ᱠᱟᱹᱴᱷᱤ ᱡᱮᱢᱚᱱ ᱱᱩᱭ ᱴᱷᱮᱱ ᱛᱟᱦᱮᱱ ᱢᱟ, ᱱᱩᱭ ᱡᱟᱦᱟᱸᱭ ᱞᱟᱹᱭᱟ ᱚᱱᱟ ᱜᱮ ᱡᱮᱢᱚᱱ ᱦᱩᱭᱩᱜ ᱢᱟ, ᱱᱩᱭᱟᱜ ᱫᱚ ᱚᱸᱰᱮ ᱫᱚ ᱵᱟᱝ ᱥᱳᱜ ᱛᱟᱭᱟ᱾ ᱛᱚ ᱚᱱᱠᱟ ᱞᱮᱠᱟ ᱥᱤᱥᱴᱮᱢ ᱢᱮᱱᱟᱜ ᱛᱟᱠᱚᱣᱟ ᱩᱱᱠᱩᱣᱟᱜ ᱫᱚ, ᱯᱨᱚᱛᱛᱮᱠᱴᱤ ᱥᱤᱥᱴᱮᱢ ᱜᱮ᱾ ᱡᱟᱦᱟᱸ ᱛᱤᱱᱟᱹᱜ ᱧᱮᱞ ᱵᱟᱲᱟ ᱦᱩᱭ ᱠᱟᱱᱟ, ᱠᱤᱪᱷᱩ ᱠᱤᱪᱷᱩ ᱧᱮᱞ ᱦᱩᱭ ᱠᱟᱱᱟ, ᱡᱷᱚᱛᱚ ᱠᱤᱪᱷᱩ ᱫᱚ ᱵᱟᱝ ᱧᱮᱞ ᱦᱩᱭ ᱠᱟᱱᱟ, ᱠᱤᱪᱷᱩᱣᱟᱜ ᱧᱮᱞ ᱦᱩᱭ ᱠᱟᱱᱟ᱾ ᱛᱚ ᱚᱱᱠᱟ ᱞᱮᱠᱟ ᱜᱮ ᱟᱵᱚᱣᱟᱜ ᱦᱚᱸ ᱥᱤᱥᱴᱮᱢ ᱵᱮᱱᱟᱣ ᱞᱟᱹᱠᱛᱤ ᱠᱟᱱᱟ᱾ ᱤᱧ ᱫᱩᱧ ᱢᱚᱱᱮᱭᱟ, ᱪᱮᱫ ᱯᱮ ᱞᱟᱹᱭ ᱛᱟᱵᱚᱱᱟ ᱫᱤᱥᱚᱢ ᱦᱚᱲ ᱠᱚ, ᱞᱟᱹᱭ ᱛᱟᱵᱚᱱ ᱯᱮ, ᱚᱱᱠᱟ ᱞᱮᱠᱟ ᱵᱷᱟᱵᱽ ᱛᱮᱜᱮ ᱵᱮᱱᱟᱣ ᱦᱩᱭᱩᱜᱼᱟ᱾ ᱛᱚ ᱴᱷᱤᱠ ᱜᱮᱭᱟ, ᱛᱟᱦᱚᱞᱮ ᱱᱚᱝᱠᱟᱱᱟᱜ ᱵᱷᱤᱰᱤᱭᱳ ᱡᱩᱫᱤ ᱧᱮᱞ ᱥᱟᱱᱟ ᱯᱮ ᱛᱟᱵᱚᱱ, ᱞᱟᱹᱭ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱮᱭᱟᱨ ᱛᱟᱵᱚᱱ ᱯᱮ, ᱟᱹᱰᱤ ᱡᱟᱹᱥᱛᱤ ᱥᱮᱭᱟᱨ ᱛᱟᱵᱚᱱ ᱯᱮ, ᱟᱨ ᱫᱤᱥᱚᱢ ᱨᱮ ᱨᱟᱡᱽ ᱠᱟᱛᱮ ᱵᱚᱱ ᱟᱲᱟᱜᱟ ᱚᱱᱠᱟᱱᱟᱜ ᱛᱷᱩᱢ ᱫᱟᱲᱮ ᱵᱩᱫᱽᱫᱷᱤ ᱠᱮᱱᱫᱨᱚ ᱥᱚᱨᱠᱟᱨ ᱦᱟᱛᱟᱣ ᱛᱟᱵᱚᱱ ᱯᱮ, ᱟᱨ ᱮᱠᱥᱯᱤᱨᱤᱭᱮᱱᱥ ᱠᱚ ᱦᱟᱛᱟᱣ ᱛᱟᱵᱚᱱ ᱯᱮ ᱥᱟᱱᱟᱢ ᱡᱟᱭᱜᱟ ᱠᱚᱨᱮ᱾ ᱴᱷᱤᱠ ᱜᱮᱭᱟ, ᱛᱚ ᱚᱱᱟᱜᱤᱧ ᱢᱮᱱᱟ, ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱚᱰᱮ ᱫᱷᱟᱹᱵᱤᱡ ᱜᱮ ᱛᱟᱦᱮᱸ ᱠᱟᱱᱟ᱾ ᱱᱮᱠᱥᱴ ᱵᱷᱤᱰᱤᱭᱳ ᱧᱟᱯᱟᱢ, ᱪᱚᱞᱚ ᱛᱟᱦᱚᱞᱮ ᱥᱟᱱᱟᱢ ᱠᱚ ᱥᱟᱨ ᱜᱚᱰ ᱡᱚᱦᱟᱨ᱾